ᱥᱟᱱᱛᱟᱲ ᱥᱟᱶᱛᱟ ᱨᱮᱱ ᱟᱨ ᱢᱤᱫ ᱡᱩᱞᱩᱜ ᱤᱯᱤᱞᱮ ᱦᱚᱥᱚᱨ ᱮᱱᱟ᱾ ᱛᱮᱦᱮᱧ ᱵᱟᱹᱥᱭᱟᱹᱢ 10 ᱵᱟᱡᱟ ᱚᱠᱛᱮ ᱥᱤᱞᱤᱜᱩᱲᱤ ᱨᱮ ᱵᱚᱸᱜᱟ ᱛᱟᱞᱟᱭᱮᱱᱟᱭ ᱧᱩᱢ ᱩᱨᱩᱢ ᱥᱟᱶᱛᱟ ᱥᱩᱥᱟᱹᱨᱤᱭᱟᱹ ᱰᱟᱠᱛᱟᱨ ᱨᱟᱱᱟ ᱯᱨᱚᱛᱟᱯ ᱢᱩᱨᱢᱩ᱾ ᱩᱱᱤ ᱫᱚ ᱥᱤᱱᱤᱭᱟᱨ ᱥᱟᱨᱡᱮᱱ ᱠᱟᱢ ᱠᱞᱤᱱᱤᱠᱮᱞ ᱴᱤᱭᱩᱴᱚᱨ ᱞᱮᱠᱟᱛᱮ ᱱᱚᱨᱛᱷ ᱵᱮᱝᱜᱚᱞ ᱢᱮᱰᱤᱠᱮᱞ ᱠᱚᱞᱮᱡᱽ ᱨᱮᱭ ᱠᱟᱹᱢᱤ ᱠᱟᱱ ᱛᱟᱦᱮᱱᱟ᱾ ᱩᱱᱤ ᱫᱚ ᱵᱟᱨ ᱯᱮ ᱪᱟᱸᱫᱚ ᱢᱟᱲᱟᱝ ᱠᱷᱚᱱᱟᱜ ᱰᱟᱭᱟᱞᱤᱥᱤᱥ ᱪᱟᱞᱟᱜ ᱠᱟᱱ ᱛᱟᱭ ᱛᱟᱦᱮᱱᱟ᱾ ᱯᱟᱨᱚᱢᱮᱱ 25 ᱟᱜᱚᱥᱴ ᱦᱤᱞᱳᱜ ᱥᱴᱨᱳᱠ ᱦᱩᱭᱮᱱ ᱛᱟᱭᱟ᱾ 26 ᱢᱟᱹᱦᱤᱛ ᱦᱤᱞᱳᱜ ᱵᱨᱮᱱ ᱥᱟᱨᱡᱟᱨᱤ ᱦᱩᱭ ᱞᱮᱱ ᱛᱟᱭᱟ, ᱢᱮᱱᱠᱷᱟᱱ ᱵᱟᱭ ᱵᱮᱨᱮᱫ ᱨᱩᱣᱟᱹᱲ ᱞᱮᱱᱟ᱾ ᱩᱱᱤ ᱫᱚ ᱥᱤᱞᱤᱜᱩᱲᱤ ᱨᱮ ᱢᱮᱱᱟᱜ ᱢᱟᱨᱥᱟᱞ ᱴᱨᱟᱭᱵᱮᱞ ᱣᱮᱞᱯᱷᱮᱭᱟᱨ ᱥᱳᱥᱟᱭᱴᱤ ᱨᱮᱱ ᱛᱷᱟᱯᱚᱱᱤᱭᱟᱹ ᱟᱨ ᱥᱩᱛᱨᱮᱫ ᱦᱚᱸᱭ ᱛᱟᱦᱮᱸ ᱠᱟᱱᱟ᱾ ᱩᱛᱛᱚᱨ ᱵᱚᱝᱜᱚ ᱴᱚᱴᱷᱟ ᱨᱮᱱ ᱨᱮᱸᱜᱮᱡ ᱱᱟᱪᱟᱨ ᱟᱹᱫᱤᱵᱟᱹᱥᱤ ᱦᱚᱲ ᱠᱚ ᱟᱹᱰᱤ ᱡᱚᱛᱚᱱ ᱛᱮ ᱨᱟᱱ ᱢᱩᱨᱜᱟᱹᱱᱮᱫ ᱠᱚ ᱛᱟᱦᱮᱱᱟ᱾ ᱩᱱᱤ ᱵᱮᱸᱰᱟᱣᱮᱱ ᱨᱮ ᱥᱟᱶᱛᱟ ᱨᱮᱭᱟᱜ ᱟᱹᱰᱤ ᱢᱟᱨᱟᱝ ᱠᱷᱚᱛᱤ ᱦᱩᱭᱱᱟ᱾ ᱩᱱᱤ ᱫᱚ ᱥᱟᱱᱛᱟᱲᱤ ᱱᱤᱭᱩᱡᱽ ᱪᱮᱱᱮᱞ ᱨᱮ ᱠᱳᱨᱳᱱᱟ ᱟᱡᱟᱨ ᱞᱟᱹᱭᱛᱮ ᱢᱤᱫᱴᱟᱝ ᱤᱱᱴᱟᱨᱵᱷᱤᱭᱩᱭ ᱮᱢ ᱞᱮᱫᱟ᱾ ᱰᱚᱠᱴᱚᱨ ᱨᱟᱱᱟ ᱯᱨᱚᱛᱟᱯ ᱵᱟᱹᱵᱩ, ᱥᱟᱱᱛᱟᱲᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱟᱹᱰᱤ ᱟᱹᱰᱤ ᱡᱚᱦᱟᱨ᱾ ᱤᱧ ᱦᱚᱸ ᱡᱚᱛᱚ ᱦᱚᱲ ᱜᱮ ᱟᱹᱰᱤ ᱟᱹᱰᱤ ᱡᱚᱦᱟᱨ᱾ ᱰᱚᱠᱴᱚᱨ ᱵᱟᱹᱵᱩ, ᱱᱚᱜᱼᱚᱭ ᱯᱟᱨᱚᱢᱮᱱ 2 ᱥᱮᱨᱢᱟ ᱫᱷᱩᱨᱤᱭᱟᱹ ᱢᱤᱫᱴᱟᱝ ᱟᱹᱰᱤ ᱵᱚᱛᱚᱨᱟᱱᱟᱜ ᱟᱡᱟᱨ ᱦᱮᱡ ᱟᱠᱟᱱᱟ, ᱡᱟᱦᱟᱸ ᱟᱡᱟᱨ ᱫᱚᱠᱚ ᱢᱮᱛᱟᱜ ᱠᱟᱱᱟ ᱠᱚᱨᱳᱱᱟ ᱧᱩᱛᱩᱢ ᱛᱮ᱾ ᱱᱚᱣᱟ ᱠᱚᱨᱳᱱᱟ ᱟᱡᱟᱨ ᱫᱚ ᱪᱮᱫ ᱞᱮᱠᱟᱱ ᱟᱡᱟᱨ ᱠᱟᱱᱟ? ᱱᱚᱣᱟ ᱠᱚᱨᱳᱱᱟ ᱟᱡᱟᱨ ᱫᱚ ᱧᱮᱞᱚᱜ ᱠᱟᱱᱟ 2019 ᱨᱮᱭᱟᱜ ᱰᱤᱥᱮᱢᱵᱚᱨ ᱠᱷᱚᱱ ᱟᱨᱟᱢᱵᱷᱚ ᱟᱠᱟᱱᱟ᱾ ᱮᱵᱚᱝ ᱱᱚᱣᱟ ᱠᱚᱨᱳᱱᱟ ᱟᱡᱟᱨ ᱫᱚ ᱟᱵᱚ ᱵᱚᱱ ᱞᱟᱹᱭᱫᱟ ᱠᱚᱨᱳᱱᱟ ᱟᱡᱟᱨ, ᱮᱠᱪᱩᱭᱮᱞᱤ ᱠᱚᱨᱳᱱᱟ ᱫᱚ ᱦᱩᱭᱩᱜ ᱠᱟᱱᱟ ᱵᱷᱟᱭᱨᱟᱥ᱾ ᱟᱫᱚ ᱱᱩᱭ ᱵᱷᱟᱭᱨᱟᱥ ᱠᱷᱟᱹᱛᱤᱨ ᱛᱮᱜᱮ ᱡᱟᱦᱟᱸ ᱟᱡᱟᱨ ᱪᱷᱩᱲᱭᱟᱹᱜ ᱠᱟᱱᱟ, ᱚᱱᱟ ᱦᱚᱛᱮᱡ ᱛᱮ ᱡᱚᱛᱚ ᱦᱚᱲᱟᱜ ᱢᱚᱪᱟᱛᱮ ᱟᱫᱚ ᱧᱩᱛᱩᱢ ᱧᱩᱛᱩᱢ ᱛᱮᱜᱮ, ᱵᱷᱟᱭᱨᱟᱥᱟᱜ ᱧᱩᱛᱩᱢ ᱛᱮᱜᱮ ᱠᱚᱨᱳᱱᱟ ᱟᱡᱟᱨ ᱵᱚᱱ ᱞᱟᱹᱭᱫᱟ᱾ শিক্ষক নিয়োগ হলো না কেন, রাজ্য সরকার জবাব দাও। জবাব তোমায় দিতেই হবে। দিতেই হবে, দিতেই হবে। জবাব তোমায় দিতেই হবে। দিতেই হবে, দিতেই হবে। ভারত জাকাত মাঝি পারগানা মহল জিতকর। জিতকর, জিতকর। ভারত জাকাত মাঝি পারগানা মহল জিতকর। জিতকর, জিতকর। অলচিকি মাধ্যমের শিক্ষার দাবিতে আজকের পথ অবরোধে দলে দলে যোগ দিন। যোগ দিন, যোগ দিন। এই দাবিতে আমাদের প্রতিরোধ কর্মসূচি চলছে, চলছে। চলছে, চলবে। দাবি পূরণ না হলে আমাদের অনির্দিষ্টকালের পথ অবরোধ চলছে, চলবে। চলছে, চলবে। ভারত জাকাত মাঝি পারগানা মহল জিতকর। জিতকর, জিতকর। ভারত জাকাত মাঝি পারগানা। ᱡᱩᱫᱟᱹ ᱡᱩᱫᱟᱹ ᱫᱟᱹᱵᱤ ᱟᱛᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱟᱝᱞᱟ ᱯᱟᱦᱴᱟ ᱠᱷᱚᱱ ᱯᱚᱪᱷᱤᱢ ᱢᱮᱫᱤᱱᱤᱯᱩᱨ ᱡᱮᱞᱟ ᱨᱮᱭᱟᱜ ᱨᱳᱰ ᱪᱚᱱᱫᱨᱚᱠᱳᱱᱟ ᱨᱮ ᱥᱚᱲᱚᱠ ᱥᱟᱶᱛᱮ ᱨᱮᱞ ᱡᱟᱸᱜᱮ ᱠᱚ ᱥᱟᱯᱲᱟᱣ ᱞᱮᱫᱟ᱾ ᱫᱟᱹᱵᱤ ᱠᱚ ᱢᱩᱫᱽᱨᱮ ᱢᱩᱞ ᱫᱟᱹᱵᱤ ᱫᱚ ᱛᱟᱦᱮᱸ ᱠᱟᱱᱟ, ᱦᱟᱞᱮ ᱜᱮ ᱩᱪᱪᱚ ᱢᱟᱫᱽᱫᱷᱚᱢᱤᱠ ᱯᱟᱥ ᱟᱠᱟᱫ ᱯᱟᱹᱴᱷᱩᱣᱟᱹ ᱠᱚ ᱮᱞᱟᱠᱟ ᱨᱮᱭᱟᱜ ᱠᱚᱞᱮᱡᱽ ᱨᱮ ᱵᱷᱚᱨᱛᱤ ᱨᱮᱱᱟᱜ ᱫᱟᱣ ᱠᱚ ᱧᱟᱢ ᱢᱟ᱾ ᱥᱟᱞᱵᱚᱱᱤ ᱵᱞᱚᱠ ᱨᱮᱭᱟᱜ ᱥᱤᱛᱟᱱᱟᱛᱷᱯᱩᱨ ᱥᱩᱠᱟᱱᱛᱚ ᱥᱢᱨᱤᱛᱤ ᱵᱤᱨᱫᱟᱹᱜᱟᱲ ᱨᱮ ᱚᱛᱷᱟᱭᱤ ᱢᱟᱪᱮᱫ ᱠᱚ ᱯᱮᱨᱟ ᱴᱤᱪᱟᱨ ᱞᱮᱠᱟᱛᱮ ᱢᱟᱹᱱ ᱮᱢᱟ ᱠᱚ ᱦᱩᱭᱩᱜᱼᱟ᱾ ᱫᱟᱢᱳᱫᱚᱨᱯᱩᱨ ᱫᱷᱤᱨᱮᱱᱫᱨᱚ ᱵᱤᱫᱽᱫᱟᱯᱤᱴ ᱟᱨ ᱱᱮᱯᱩᱨᱟ ᱵᱤᱡᱚᱞᱤ ᱨᱟᱱᱤ ᱦᱟᱭ ᱥᱠᱩᱞ ᱨᱮ ᱛᱷᱟᱭᱤ ᱢᱟᱪᱮᱫ ᱵᱟᱦᱟᱞᱤ ᱥᱟᱶᱛᱮ ᱟᱨ ᱵᱟᱨ ᱯᱮ ᱜᱚᱴᱟᱝ ᱫᱟᱹᱵᱤ ᱛᱟᱦᱮᱸ ᱠᱟᱱᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱥᱟᱱᱟᱢ ᱠᱚᱜᱮ ᱡᱚᱦᱟᱨ᱾ ᱛᱮᱦᱮᱧ ᱦᱚᱸᱜᱼᱚᱭ ᱛᱷᱚᱲᱟ ᱪᱚᱱᱫᱨᱚᱠᱳᱱᱟ ᱡᱮ ᱨᱳᱰ ᱡᱟᱛᱤᱭᱚ ᱥᱚᱲᱚᱠ ᱟᱨ ᱨᱮᱞ ᱯᱚᱛᱷ ᱚᱵᱚᱨᱳᱫᱷ ᱪᱟᱞᱟᱜ ᱠᱟᱱᱟ, ᱜᱷᱮᱨᱟᱣ ᱠᱚᱨᱢᱚᱥᱩᱪᱤ᱾ ᱟᱨ ᱱᱤᱭᱟᱹ ᱫᱚ ᱡᱮ ᱵᱤᱥᱱᱩᱯᱩᱨ ᱠᱷᱚᱲᱚᱜᱽᱯᱩᱨ ᱡᱟᱦᱟᱸ ᱞᱟᱭᱤᱱ, ᱚᱱᱟᱨᱮ ᱛᱮᱦᱮᱧ ᱦᱚᱸᱜᱼᱚᱭ ᱚᱵᱚᱨᱳᱫᱷ ᱠᱚ ᱰᱟᱠᱟᱣ ᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ᱾ ᱱᱚᱰᱮ ᱵᱤᱵᱷᱤᱱᱱᱚ ᱫᱟᱹᱵᱤ ᱠᱚ ᱫᱚᱦᱚ ᱠᱟᱫᱟ ᱠᱚ, ᱦᱚᱸᱜᱼᱚᱭ ᱯᱚᱨ ᱯᱚᱨ ᱞᱤᱥᱴ ᱢᱮᱱᱟᱜᱼᱟ, ᱫᱤᱥᱟᱹᱭ ᱫᱟᱯᱮ᱾ ᱡᱮ ᱯᱨᱚᱛᱷᱚᱢᱚᱛᱚ ᱫᱟᱹᱵᱤ ᱢᱮᱱᱟᱜᱼᱟ ᱡᱮ ᱦᱚᱸᱜᱼᱚᱭ ᱯᱚᱥᱪᱤᱢ ᱢᱮᱫᱤᱱᱤᱯᱩᱨ ᱨᱮ ᱥᱟᱱᱛᱟᱞᱤ ᱢᱟᱫᱽᱫᱷᱚᱢ ᱛᱮ ᱡᱟᱦᱟᱸ ᱠᱚᱞᱮᱡᱽ ᱠᱚ ᱵᱟᱹᱪᱩᱜᱼᱟ, ᱚᱱᱟᱨᱮ ᱦᱚᱸᱜᱼᱚᱭ ᱥᱟᱵᱡᱮᱠᱴ ᱠᱚ ᱢᱮᱱᱟᱜᱼᱟ, ᱥᱟᱵᱡᱮᱠᱴ ᱟᱛᱮ ᱡᱮ ᱡᱳᱜᱚᱜ ᱢᱟ᱾ ᱟᱨ ᱵᱤᱵᱷᱤᱱᱱᱚ ᱡᱮ ᱥᱠᱩᱞ ᱨᱮ ᱱᱩᱠᱩ ᱥᱚᱨᱠᱟᱨ ᱠᱚ ᱫᱟᱹᱵᱤ ᱠᱚ ᱮᱢ ᱞᱮᱫᱟ ᱡᱮ ᱟᱵᱚ ᱥᱟᱱᱛᱟᱲᱤ ᱢᱟᱪᱮᱫ ᱱᱤᱭᱳᱜ ᱮᱠᱷᱚᱱᱳ ᱵᱟᱝ ᱱᱤᱭᱳᱜ ᱠᱟᱱᱟ᱾ ᱦᱚᱸᱜᱼᱚ ᱱᱤᱭᱟᱹ ᱠᱚ ᱟᱨᱦᱚᱸ ᱢᱮᱱᱟᱜᱼᱟ, ᱱᱤᱭᱟᱹ ᱫᱟᱹᱵᱤ ᱠᱚ ᱟᱛᱮ ᱛᱮᱦᱮᱧ ᱱᱚᱜᱼᱚᱭ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱛᱮᱦᱮᱧ ᱚᱵᱚᱨᱳᱫᱷ ᱠᱚᱨᱢᱚᱥᱩᱪᱤ ᱪᱟᱞᱟᱜ ᱠᱟᱱᱟ᱾ ᱚᱱᱟ NH 60 ᱚᱸᱰᱮ ᱫᱚ ᱪᱟᱞᱟᱜ ᱠᱟᱱᱟ ᱠᱚᱨᱢᱚᱥᱩᱪᱤ, ᱚᱱᱟ ᱥᱟᱶᱛᱮ ᱦᱚᱸ ᱱᱚᱜᱼᱚᱭ ᱨᱮᱞ ᱞᱟᱭᱤᱱ ᱛᱮᱦᱮᱧ ᱚᱵᱚᱨᱳᱫᱷ ᱪᱟᱞᱟᱜ ᱠᱟᱱᱟ, ᱫᱤᱥᱟᱹᱭ ᱫᱟᱯᱮ᱾ ᱡᱟᱦᱟᱸᱭ ᱡᱮ ᱱᱤᱭᱟᱹ ᱵᱷᱤᱰᱤᱭᱳ ᱯᱮ ᱧᱮᱞ ᱮᱫᱟ ᱡᱮ ᱪᱮᱫ ᱵᱮᱯᱟᱨ ᱛᱮᱦᱮᱧ ᱫᱚ ᱱᱚᱜᱼᱚᱭ ᱨᱮᱞ ᱚᱵᱚᱨᱳᱫᱷ ᱥᱮ ᱴᱨᱮᱱ ᱵᱟᱝ ᱪᱟᱞᱟᱜ ᱠᱟᱱᱟ, ᱟᱥᱟ ᱠᱚᱨᱤ ᱱᱤᱭᱟᱹ ᱵᱷᱤᱰᱤᱭᱳ ᱡᱟᱦᱟᱸᱭ ᱴᱨᱮᱱ ᱨᱮᱯᱮ ᱫᱮᱡ ᱠᱟᱛᱮ ᱯᱮ ᱧᱮᱞ ᱮᱫᱟ, ᱟᱯᱮ ᱯᱮ ᱪᱤᱱᱛᱟᱹᱭᱟ ᱪᱮᱫ ᱵᱮᱯᱟᱨ ᱛᱮᱦᱮᱧ ᱴᱨᱮᱱ ᱠᱚ ᱵᱟᱝ ᱪᱟᱞᱟᱜ ᱠᱟᱱᱟ ᱪᱮᱫᱟᱜ? ᱚᱱᱟ ᱠᱟᱨᱚᱱ ᱦᱩᱭᱩᱜ ᱠᱟᱱᱟ ᱛᱮᱦᱮᱧ ᱡᱮ ᱪᱚᱱᱫᱨᱚᱠᱳᱱᱟ ᱨᱳᱰ ᱨᱮ ᱚᱵᱚᱨᱳᱫᱷ ᱠᱚ ᱦᱚᱦᱚ ᱟᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱚᱱᱤᱨᱫᱤᱥᱴᱚ ᱠᱟᱞ ᱯᱚᱨᱡᱚᱱᱛᱚ᱾ ᱫᱤᱥᱟᱹᱭ ᱫᱟᱯᱮ ᱠᱳᱱᱳ ᱴᱨᱮᱱ ᱠᱚ ᱵᱟᱹᱪᱩᱜᱼᱟ᱾ ᱚᱸᱰᱮ ᱵᱤᱵᱷᱤᱱᱱᱚ ᱯᱨᱚᱥᱟᱥᱚᱱ ᱠᱚ ᱦᱮᱡ ᱟᱠᱟᱱᱟ, ᱯᱨᱚᱥᱟᱥᱚᱱ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸᱭ ᱢᱮᱱᱟᱜ ᱠᱚᱣᱟ ᱦᱮᱰ, ᱩᱱᱠᱩ ᱥᱟᱶ ᱛᱮᱠᱚ ᱨᱚᱯᱚᱲ ᱠᱟᱱᱟ᱾ ᱠᱳᱱᱳ ᱥᱚᱢᱟᱫᱷᱟᱱ ᱫᱚ ᱮᱠᱷᱚᱱ ᱵᱟᱝ ᱯᱷᱟᱭᱥᱟᱞᱟ ᱟᱠᱟᱱᱟ, ᱚᱱᱟ ᱡᱚᱱᱱᱮ ᱟᱯᱟᱛᱚᱛᱚ ᱡᱮ ᱱᱤᱭᱟᱹ ᱵᱚᱱᱫ ᱪᱟᱞᱟᱜ ᱠᱟᱱᱟ᱾ ᱛᱤᱱ ᱜᱷᱟᱹᱲᱤᱡ ᱯᱚᱨᱡᱚᱱᱛᱚ ᱪᱟᱞᱟᱜᱼᱟ ᱚᱱᱟ ᱫᱚ ᱴᱷᱤᱠ ᱵᱟᱲᱟᱭ ᱵᱟᱹᱪᱩᱜᱼᱟ᱾ NH 60 ᱚᱱᱟ ᱪᱚᱱᱫᱨᱚᱠᱳᱱᱟ ᱡᱟᱦᱟᱸ ᱨᱳᱰ ᱴᱷᱮᱱ ᱚᱸᱰᱮ ᱟᱴᱚᱠ ᱪᱟᱞᱟᱜ ᱠᱟᱱᱟ, ᱚᱱᱟ ᱥᱟᱶᱛᱮ ᱦᱚᱸᱜᱼᱚᱭ ᱡᱮ ᱨᱮᱞ ᱜᱮᱴ, ᱨᱮᱞ ᱞᱟᱭᱤᱱ, ᱵᱤᱥᱱᱩᱯᱩᱨ ᱴᱩ ᱠᱷᱚᱲᱚᱜᱽᱯᱩᱨ ᱡᱟᱦᱟᱸ ᱚᱱᱮ ᱨᱮᱞ, ᱱᱤᱭᱟᱹ ᱨᱮᱞ ᱦᱚᱸ ᱛᱮᱦᱮᱧ ᱚᱵᱚᱨᱳᱫᱷ ᱠᱚ ᱰᱟᱠᱟᱣ ᱠᱟᱫᱟ, ᱮᱠᱫᱚᱢ ᱥᱛᱚᱵᱫᱷᱚ᱾ ᱛᱚ ᱱᱤᱭᱟᱹ ᱵᱷᱤᱰᱤᱭᱳ ᱵᱮᱥᱤ ᱠᱷᱚᱱ ᱵᱮᱥᱤ ᱥᱮᱭᱟᱨ ᱯᱮ᱾ ᱟᱨᱦᱚᱸ ᱵᱷᱤᱰᱤᱭᱳ ᱧᱟᱢ ᱪᱚ ᱱᱤᱭᱟᱹ ᱯᱷᱮᱥᱵᱩᱠ ᱯᱮᱡᱽ ᱯᱷᱚᱞᱳ ᱠᱟᱛᱮ ᱫᱚᱦᱚᱭ ᱯᱮ ᱟᱨ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱯᱮ᱾ ᱮᱸᱰᱮᱠᱷᱟᱱ ᱱᱤᱭᱟᱹ ᱨᱮᱱᱟᱜ ᱟᱨᱦᱚᱸ ᱡᱮ ᱪᱮᱫ ᱪᱮᱫ ᱱᱤᱭᱟᱹ ᱡᱮ ᱱᱤᱭᱟᱹ ᱥᱚᱞᱤᱭᱩᱥᱚᱱ ᱠᱚ ᱛᱩᱫ ᱠᱮᱫᱟ, ᱚᱱᱟ ᱨᱮᱱᱟᱜ ᱵᱷᱤᱰᱤᱭᱳ ᱟᱯᱞᱳᱰᱚᱜᱼᱟ, ᱡᱚᱛᱚ ᱠᱷᱚᱱ ᱞᱟᱦᱟ ᱛᱮᱯᱮ ᱧᱟᱢᱟ᱾ ᱛᱚ ᱦᱚᱸᱜᱼᱚ ᱱᱤᱭᱟᱹ ᱜᱮ ᱛᱮᱦᱮᱧᱟᱜ ᱛᱟᱦᱮᱸᱱᱟ ᱡᱟᱱᱠᱟᱨᱤ᱾ ᱛᱚ ᱱᱤᱭᱟᱹ ᱵᱷᱤᱰᱤᱭᱳ ᱥᱮᱭᱟᱨ ᱯᱮ ᱵᱮᱥᱤ ᱠᱷᱚᱱ ᱵᱮᱥᱤ, ᱟᱨ ᱡᱟᱦᱟᱸᱭ ᱨᱮᱞ ᱨᱮᱯᱮ ᱫᱮᱡ ᱟᱠᱟᱱᱟ ᱥᱮ ᱡᱟᱦᱟᱸᱭ ᱯᱮ ᱦᱤᱡᱩᱜ ᱠᱟᱱᱟ, ᱛᱮᱦᱮᱧ ᱦᱚᱸᱜᱼᱚ ᱱᱤᱭᱟᱹ ᱪᱚᱱᱫᱨᱚᱠᱳᱱᱟ ᱨᱳᱰ ᱨᱮᱞᱣᱮ ᱜᱷᱮᱨᱟᱣ ᱠᱚᱨᱢᱚᱥᱩᱪᱤ ᱪᱟᱞᱟᱜ ᱠᱟᱱᱟ᱾ ᱛᱚ ᱛᱤᱱ ᱜᱷᱟᱹᱲᱤᱡ ᱱᱤᱭᱟᱹ ᱵᱚᱱᱫ ᱪᱟᱞᱟᱜᱼᱟ, ᱚᱱᱟ ᱴᱷᱤᱠ ᱵᱟᱲᱟᱭ ᱵᱟᱹᱪᱩᱜᱼᱟ᱾ ᱴᱷᱤᱠ ᱜᱮᱭᱟ, ᱛᱚᱵᱮ ᱥᱟᱱᱟᱢ ᱠᱚᱜᱮ ᱵᱮᱥ ᱵᱟᱲᱟ ᱢᱮᱱᱟᱜ ᱯᱮᱭᱟ ᱟᱥᱟ ᱠᱟᱹᱱᱟᱹᱧ᱾ ᱛᱮᱦᱮᱧᱟᱜ ᱱᱚᱰᱮ ᱜᱤᱧ ᱢᱩᱪᱟᱹᱫ ᱮᱫᱟ, ᱟᱨ ᱵᱚᱱ ᱧᱟᱯᱟᱢᱟ ᱱᱟᱣᱟ ᱢᱤᱫᱴᱤᱡ ᱵᱷᱤᱰᱤᱭᱳ ᱨᱮ᱾ ᱛᱚᱛᱚᱠᱷᱚᱱ ᱟᱯᱮ ᱱᱚᱛᱩᱱ ᱠᱤᱪᱷᱩ ᱠᱚᱨᱟᱣ ᱪᱮᱥᱴᱟᱭ ᱯᱮ᱾